ᱥᱟᱱᱟᱢ ᱠᱚᱜᱮ ᱥᱟᱹᱜᱩᱱ ᱡᱚᱦᱟᱨ᱾ ᱩᱫᱚᱭ ᱴᱩᱰᱩ ᱤᱭᱩᱴᱩᱵᱽ ᱪᱮᱱᱮᱞ ᱯᱟᱦᱴᱟ ᱠᱷᱚᱱ ᱛᱮᱦᱮᱧ ᱯᱩᱨᱩᱞᱤᱭᱟᱹ ᱡᱮᱞᱟ ᱨᱮᱱᱟᱜ ᱵᱟᱸᱫᱚᱨᱰᱟᱸᱜᱟ ᱟᱹᱛᱩ ᱦᱮᱡ ᱥᱮᱴᱮᱨ ᱦᱩᱭ ᱠᱟᱱᱟ᱾ ᱰᱟᱸᱜᱟ ᱟᱹᱛᱩ ᱟᱨ ᱦᱩᱲᱟᱹ ᱛᱷᱟᱱᱟ ᱨᱟᱠᱟᱵ᱾ ᱛᱚ ᱛᱮᱦᱮᱧ ᱱᱚᱰᱮ ᱦᱮᱡ ᱥᱮᱴᱮᱨ ᱦᱩᱭ ᱠᱟᱱᱟ᱾ ᱱᱚᱰᱮ ᱛᱮᱦᱮᱧ ᱠᱟᱨᱟᱢ ᱵᱚᱸᱜᱟ ᱠᱚ ᱵᱚᱸᱜᱟᱜ ᱠᱟᱱᱟ᱾ ᱟᱫᱚ ᱱᱚᱰᱮᱱᱤᱡ ᱱᱟᱭᱠᱮ ᱵᱟᱵᱟ ᱢᱟᱹᱱ ᱥᱚᱱᱟᱛᱚᱱ ᱵᱮᱥᱨᱟ, ᱩᱱᱤ ᱪᱮᱫ ᱞᱮᱠᱟ ᱵᱚᱸᱜᱟ ᱵᱩᱨᱩᱭ ᱮᱛᱚᱦᱚᱵ ᱟᱠᱟᱫᱼᱟ ᱟᱨ ᱪᱮᱫ ᱞᱮᱠᱟ ᱱᱚᱣᱟ ᱵᱚᱸᱜᱟ ᱵᱩᱨᱩ ᱥᱟᱨ ᱥᱟᱹᱜᱩᱱᱮᱜᱼᱟ ᱠᱚ, ᱱᱚᱣᱟ ᱜᱮ ᱫᱮᱞᱟ ᱟᱵᱚ ᱥᱟᱱᱟᱢ ᱠᱚᱜᱮ ᱤᱧ ᱥᱟᱞᱟᱜ ᱡᱚᱲᱟᱣ ᱠᱟᱛᱮ ᱞᱮᱛᱟᱲ ᱜᱮ ᱛᱟᱦᱮᱱ ᱛᱟᱵᱚᱱ ᱯᱮ ᱟᱨ ᱱᱚᱣᱟ ᱵᱷᱤᱰᱤᱭᱳ ᱧᱮᱞ ᱢᱩᱪᱟᱹᱫ ᱛᱟᱵᱚᱱ ᱯᱮ ᱟᱨ ᱥᱟᱱᱟᱢ ᱠᱚᱜᱮ ᱱᱚᱣᱟ ᱧᱮᱞ ᱦᱚᱪᱚ ᱠᱚ ᱛᱟᱵᱚᱱ ᱯᱮ᱾ ᱱᱚᱣᱟ ᱠᱟᱨᱟᱢ ᱵᱚᱸᱜᱟ ᱡᱟᱛᱮ ᱦᱚᱲ ᱠᱚᱠᱚ ᱵᱟᱲᱟᱭ ᱢᱟ, ᱟᱵᱚ ᱥᱟᱶᱛᱟ ᱥᱚᱢᱟᱡᱽ ᱨᱮᱱᱟᱜ ᱠᱟᱨᱟᱢ ᱵᱚᱸᱜᱟ ᱱᱚᱝᱠᱟ ᱠᱚ ᱵᱚᱸᱜᱟ ᱵᱩᱨᱩᱜ ᱠᱟᱱᱟ᱾ ᱟᱨ ᱱᱚᱣᱟ ᱵᱚᱸᱜᱟ ᱵᱩᱨᱩ ᱥᱟᱱᱟᱢ ᱦᱚᱲ ᱠᱚ ᱧᱮᱞ ᱦᱚᱪᱚ ᱛᱟᱵᱚᱱ ᱠᱚᱯᱮ ᱟᱨ ᱥᱮᱭᱟᱨ ᱦᱚᱪᱚ ᱛᱟᱵᱚᱱ ᱠᱚᱯᱮ ᱟᱨ ᱟᱯᱮ ᱦᱚᱸ ᱥᱮᱭᱟᱨ ᱯᱮ, ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱟᱦᱞᱮ ᱤᱧ ᱥᱟᱞᱟᱜ ᱥᱟᱱᱟᱢ ᱠᱚᱜᱮ ᱞᱮᱛᱟᱲ ᱨᱮ ᱛᱟᱦᱮᱱ ᱛᱟᱵᱚᱱ ᱯᱮ ᱟᱨ ᱱᱚᱣᱟ ᱵᱷᱤᱰᱤᱭᱳ ᱧᱮᱞ ᱢᱩᱪᱟᱹᱫ ᱛᱟᱵᱚᱱ ᱯᱮ᱾ ᱢᱟ ᱛᱟᱦᱞᱮ ᱡᱚᱦᱟᱨ᱾ ᱟᱸᱡᱚᱢ ᱯᱮᱥᱮ ᱢᱚᱱᱮ, ᱱᱟᱛᱮ ᱯᱮᱥᱮ ᱢᱚᱱᱮᱣᱟ, ᱟᱹᱞᱤᱧ ᱫᱚ ᱢᱟᱱᱮᱣᱟ, ᱦᱳ ᱢᱟᱱᱮᱣᱟ, ᱱᱟᱦᱟᱞᱚ ᱥᱮ ᱯᱮ ᱡᱩᱴᱟᱹᱫᱤᱧᱟ᱾ ᱟᱹᱞᱤᱧ ᱫᱚ ᱢᱟᱱᱮᱣᱟ, ᱛᱚᱣᱟ ᱫᱟᱦᱮ ᱛᱮᱜᱮ ᱞᱚᱨᱟᱣᱟᱠᱟᱱ, ᱜᱩᱲᱮ ᱜᱚᱛᱚᱢ ᱛᱮ ᱞᱟᱦᱟᱣᱟᱠᱟᱱ᱾ ᱱᱚᱜᱼᱚᱭ ᱯᱮ ᱧᱮᱞᱮᱫᱼᱟ, ᱱᱤᱛᱚᱜ ᱫᱚ ᱵᱚᱸᱜᱟ ᱵᱩᱨᱩ ᱠᱟᱹᱢᱤ ᱛᱚᱨᱟᱜ ᱠᱟᱱᱟ᱾ ᱟᱨ ᱱᱚᱣᱟ ᱵᱚᱸᱜᱟ ᱵᱩᱨᱩ ᱨᱮᱫᱚ ᱠᱟᱨᱟᱢ ᱜᱩᱨᱩ ᱵᱷᱤᱢᱥᱮᱱ ᱢᱩᱨᱢᱩᱣᱟᱜ ᱦᱚᱛᱮᱡ ᱛᱮ ᱱᱚᱣᱟ ᱠᱟᱹᱢᱤ ᱦᱚᱨᱟ ᱫᱚᱠᱚ ᱥᱟᱨ ᱥᱟᱹᱜᱩᱱᱮᱜᱼᱟ᱾ ᱟᱨ ᱱᱚᱜᱼᱚᱭ ᱛᱚᱨᱟ ᱦᱟᱸᱜ ᱱᱤᱛᱚᱜ ᱵᱚᱱ ᱧᱮᱞᱮᱜᱼᱟ, ᱱᱚᱣᱟ ᱠᱟᱹᱢᱤ ᱠᱚᱫᱚ ᱞᱮᱛᱟᱲ ᱜᱮ ᱪᱟᱹᱞᱩᱜ ᱠᱟᱱᱟ᱾ 6 ᱢᱟᱥ ᱛᱮ, 6 ᱢᱟᱥ ᱛᱮ ᱟᱹᱰᱤ ᱢᱟᱨᱟᱝ᱾ ᱱᱚᱜᱼᱚᱭ ᱵᱚᱱ ᱧᱮᱞ ᱠᱮᱜᱼᱟ, ᱠᱟᱨᱟᱢ ᱫᱟᱨᱮ ᱠᱚ ᱞᱟ ᱟᱹᱜᱩ ᱠᱮᱫ ᱛᱮ ᱠᱟᱹᱨᱢᱩ ᱟᱨ ᱫᱷᱟᱹᱨᱢᱩ ᱦᱟᱸᱜ ᱱᱚᱣᱟ